ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱡᱽᱨᱟᱴ ᱨᱮᱭᱟᱜ ᱵᱷᱟᱨᱩᱪ ᱨᱮ ᱩᱛᱠᱚᱨᱥᱚ ᱟᱠᱷᱲᱟ ᱨᱮ ᱵᱷᱟᱨᱪᱩᱭᱟᱞ ᱞᱮᱠᱪᱟᱨ ᱮ ᱮᱢ ᱠᱮᱫᱟ᱾ ᱱᱚᱣᱟ ᱡᱮᱞᱟ ᱨᱮ ᱯᱚᱱᱚᱛ ᱥᱚᱨᱠᱟᱨᱟᱜ ᱯᱚᱱᱭᱟ ᱢᱩᱬᱩᱫ ᱯᱟᱱᱛᱷᱟ ᱨᱮᱭᱟᱜ ᱥᱟᱯᱷᱚᱞᱞᱚ ᱩᱫᱽᱡᱟᱯᱚᱱ ᱨᱮ ᱱᱚᱣᱟ ᱯᱟᱨᱟᱵᱽ ᱯᱟᱞᱟᱣᱚᱜ ᱠᱟᱱᱟ᱾ ᱥᱟᱯᱲᱟᱣ ᱞᱮᱱ ᱟᱠᱷᱲᱟ ᱨᱮ ᱢᱟᱨᱟᱝ ᱢᱚᱱᱛᱨᱤ ᱢᱮᱱ ᱟᱠᱟᱫᱟᱭ ᱡᱮ ᱥᱚᱨᱠᱟᱨ ᱯᱮ ᱛᱮᱜᱷᱟᱨ ᱛᱷᱚᱠ ᱨᱮ ᱥᱩᱵᱤᱫᱷᱟ ᱠᱚ ᱤᱫᱤ ᱥᱮᱴᱮᱨ ᱠᱟᱜ ᱠᱷᱮᱛᱨᱚ ᱨᱮ ᱛᱤᱱᱟᱹᱜ ᱜᱟᱱᱮ ᱥᱚᱯᱷᱚᱞ ᱟᱠᱟᱱᱟ, ᱚᱱᱟ ᱜᱮ ᱱᱚᱣᱟ ᱯᱟᱨᱟᱵᱽ ᱛᱟᱞᱟᱛᱮ ᱯᱟᱨᱚᱢᱟᱱᱟᱜ ᱠᱟᱱᱟ᱾ ᱟᱡ ᱫᱚ ᱵᱷᱟᱨᱩᱪ ᱡᱮᱞᱟ ᱯᱨᱚᱥᱟᱥᱚᱱ ᱟᱨ ᱜᱩᱡᱽᱨᱟᱴ ᱥᱚᱨᱠᱟᱨ ᱠᱤᱱᱮ ᱥᱟᱨᱦᱟᱣ ᱟᱠᱟᱫ ᱠᱤᱱᱟ᱾ ᱯᱚᱱᱚᱛ ᱥᱚᱨᱠᱟᱨ ᱫᱚ ᱵᱮᱛᱚᱱ ᱥᱟᱶᱛᱮ ᱟᱨᱦᱚᱸ ᱮᱴᱟᱜ ᱮᱴᱟᱜ ᱥᱩᱡᱳᱜᱽ ᱥᱩᱵᱤᱫᱷᱟ ᱠᱚ ᱠᱷᱮᱛᱨᱚ ᱨᱮ IAS ᱟᱨ WBCS officer ᱠᱚ ᱢᱩᱫᱽᱨᱮ ᱵᱷᱮᱯᱮᱜᱮᱫ ᱥᱟᱦᱟᱭ ᱨᱮᱱᱟᱜ ᱩᱫᱽᱡᱳᱜᱽ ᱮ ᱦᱟᱛᱟᱣᱮᱫ ᱠᱟᱱᱟ᱾ ᱛᱮᱦᱮᱧ ᱠᱳᱞᱠᱟᱛᱟ ᱨᱮᱭᱟᱜ ᱴᱟᱣᱩᱱ ᱦᱚᱞ ᱨᱮ WBCS ᱟᱫᱷᱤᱠᱟᱨᱤᱠ ᱥᱚᱝᱜᱚᱴᱷᱚᱱ ᱨᱮᱱᱟᱜ ᱥᱮᱨᱢᱟᱠᱤᱭᱟᱹ ᱥᱟᱫᱷᱟᱨᱚᱱ ᱥᱚᱵᱷᱟ ᱨᱮ ᱥᱮᱞᱮᱫ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟᱭ ᱪᱷᱟᱹᱴᱭᱟᱹᱨ ᱟᱠᱟᱫᱟ᱾ ᱟᱨᱦᱚᱸᱭ ᱢᱮᱱ ᱟᱠᱟᱫᱟ ᱡᱮ WBCS officer ᱠᱚᱫᱚ ᱯᱨᱚᱥᱟᱥᱚᱱᱟᱜ ᱟᱦᱞᱟ ᱥᱮ ᱢᱩᱠᱷ᱾ ᱯᱚᱱᱚᱛ ᱨᱮᱱ ᱱᱩᱠᱩ ᱚᱯᱷᱤᱥᱟᱨ ᱠᱚ ᱥᱚᱨᱠᱟᱨ ᱚᱜᱨᱟᱫᱷᱤᱠᱟᱨ ᱵᱷᱤᱛᱛᱤᱛᱮ ᱪᱟᱹᱠᱨᱤ ᱨᱮ ᱩᱛᱱᱟᱹᱣ ᱨᱮᱱᱟᱜ ᱮ ᱵᱮᱵᱚᱥᱛᱷᱟ ᱟᱠᱟᱫᱟ᱾ ᱦᱟᱯᱮᱱ ᱫᱤᱱ ᱨᱮ ᱯᱨᱚᱥᱟᱥᱚᱱᱤᱠ ᱥᱩᱵᱤᱫᱷᱟ ᱨᱮ ᱯᱚᱱᱚᱛ ᱨᱮ ᱡᱮᱞᱟ ᱨᱮᱱᱟᱜ ᱞᱮᱠᱷᱟ ᱟᱨᱦᱚᱸ ᱵᱟᱹᱲᱛᱤ ᱦᱩᱭ ᱫᱟᱲᱮᱭᱟᱜᱼᱟ ᱢᱮᱱᱛᱮ ᱦᱚᱸ ᱩᱱᱤᱭ ᱥᱚᱫᱚᱨ ᱛᱚᱨᱟᱣ ᱟᱠᱟᱫᱟ᱾ 152 ᱥᱮᱨᱢᱟ ᱛᱟᱭᱚᱢ ᱨᱟᱥᱴᱨᱚᱫᱨᱳᱦᱚ ᱟᱭᱤᱱ ᱱᱮ ᱜᱷᱟᱹᱲᱤᱡ ᱛᱷᱟᱠ ᱫᱟᱢᱟ ᱫᱚᱦᱚᱭᱮᱱᱟ᱾ ᱠᱮᱱᱫᱨᱤᱭᱚ ᱥᱚᱨᱠᱟᱨ ᱱᱚᱣᱟ ᱟᱭᱤᱱ ᱫᱚᱦᱲᱟ ᱛᱮ ᱟᱹᱦᱤᱵᱷᱟᱹᱵᱤ ᱨᱮᱱᱟᱜ ᱠᱟᱹᱢᱤ ᱵᱟᱝ ᱢᱩᱪᱟᱹᱫᱚᱜ ᱫᱷᱟᱹᱵᱤᱡ ᱛᱮ ᱱᱚᱣᱟ ᱛᱷᱟᱠ ᱫᱟᱢᱟ ᱛᱟᱦᱮᱱᱟ ᱢᱮᱱᱛᱮ ᱥᱩᱯᱨᱤᱢ ᱠᱳᱨᱴ ᱮ ᱥᱚᱫᱚᱨ ᱟᱠᱟᱫᱟ᱾ ᱦᱚᱞᱟᱱᱚᱜ ᱥᱤᱨᱟᱹ ᱵᱤᱪᱟᱹᱨᱤᱭᱟᱹ ᱮᱱ ᱵᱷᱤ ᱨᱟᱢᱟᱱᱚᱱ ᱟᱹᱭᱩᱨ ᱛᱮᱱᱟᱜ ᱵᱮᱧᱪ ᱱᱚᱣᱟ ᱦᱩᱠᱩᱢ ᱮᱢ ᱠᱟᱛᱮ ᱢᱮᱱ ᱟᱠᱟᱫᱟ ᱡᱮ ᱨᱟᱥᱴᱨᱚᱫᱨᱳᱦᱚ ᱟᱭᱤᱱ ᱨᱮ ᱵᱟᱯ ᱟᱠᱟᱱ ᱠᱚᱫᱚ ᱡᱟᱹᱢᱤᱱ ᱞᱟᱹᱜᱤᱫ ᱛᱮ ᱟᱫᱟᱞᱚᱛ ᱛᱮᱠᱚ ᱥᱮᱱ ᱫᱟᱲᱮᱭᱟᱜᱼᱟ᱾ ᱟᱭᱤᱱ ᱫᱚᱦᱲᱟ ᱛᱮ ᱵᱟᱝ ᱟᱹᱦᱤᱵᱷᱟᱹᱵᱤ ᱫᱷᱟᱹᱵᱤᱡ ᱛᱮ 124A ᱫᱷᱟᱨᱟ ᱨᱮ ᱡᱟᱦᱟᱱ FIR ᱫᱟᱭᱮᱨ ᱵᱟᱝ ᱜᱟᱱᱚᱜᱼᱟ᱾ ᱵᱮᱥᱚᱨᱠᱟᱨᱤ ᱥᱚᱝᱜᱚᱴᱷᱚᱱ ᱠᱚ ᱵᱮᱼᱟᱹᱱ ᱵᱷᱟᱵᱽᱛᱮ ᱵᱤᱫᱮᱥᱤ ᱚᱱᱩᱫᱟᱱ ᱱᱤᱭᱚᱱᱛᱨᱚᱱ ᱟᱹᱭᱤᱱ ᱛᱟᱞᱟᱛᱮ ᱱᱤᱵᱚᱱᱫᱷᱤᱠᱚᱨᱚᱱ ᱨᱮᱭᱟᱜ ᱥᱩᱵᱤᱫᱷᱟ ᱧᱟᱢ ᱦᱚᱪᱚᱭ ᱨᱮᱱᱟᱜ ᱞᱟᱹᱞᱤᱥ ᱛᱮ ᱠᱮᱱᱫᱨᱤᱭᱚ ᱛᱚᱫᱚᱱᱛᱚ ᱵᱤᱭᱩᱨᱳ, ᱥᱤᱵᱤᱟᱭ ᱫᱚ 14 ᱡᱚᱱᱟᱭ ᱜᱨᱮᱯᱛᱟᱨ ᱟᱠᱟᱫ ᱠᱚᱣᱟ᱾ ᱩᱱᱠᱩ ᱢᱩᱫᱽᱨᱮ ᱛᱩᱨᱩᱭ ᱡᱚᱱᱟ ᱫᱚ ᱥᱚᱨᱠᱟᱨᱤ ᱠᱟᱹᱢᱤᱭᱟᱹ᱾ ᱦᱚᱞᱟᱱᱚᱜ ᱥᱤᱵᱤᱟᱭ ᱫᱚ ᱫᱤᱞᱞᱤ, ᱨᱟᱡᱚᱥᱛᱷᱟᱱ, ᱦᱚᱨᱤᱭᱟᱱᱟ, ᱡᱷᱟᱲᱠᱷᱚᱸᱰ, ᱦᱤᱢᱟᱪᱚᱞ ᱯᱨᱚᱫᱮᱥ, ᱛᱮᱞᱮᱝᱜᱟᱱᱟ, ᱚᱱᱫᱷᱨᱚ ᱯᱨᱚᱫᱮᱥ, ᱛᱟᱢᱤᱞᱱᱟᱲᱩ, ᱟᱥᱟᱢ ᱟᱨ ᱢᱚᱱᱤᱯᱩᱨ ᱠᱚᱨᱮ ᱢᱳᱴ 40 ᱜᱚᱴᱟᱝ ᱡᱟᱭᱜᱟ ᱨᱮ ᱛᱚᱞᱟᱥᱤ ᱟᱠᱟᱫᱟᱭ᱾ ᱯᱨᱟᱭ 2 ᱥᱮᱨᱢᱟ 6 ᱪᱟᱸᱫᱚ ᱛᱟᱭᱚᱢ ᱵᱳ ᱵᱟᱡᱟᱨ ᱮᱞᱟᱠᱟ ᱨᱮᱱᱟᱜ ᱫᱩᱨᱜᱟ ᱯᱤᱛᱩᱨᱤ ᱞᱮᱱ ᱨᱮ ᱵᱮᱥ ᱠᱚᱭᱮᱠᱴᱤ ᱚᱲᱟᱜ ᱯᱷᱟᱴᱟᱣ ᱠᱟᱱᱛᱮ ᱚᱸᱰᱮᱱᱟᱜ ᱵᱟᱥᱤᱱᱫᱟ ᱠᱚ ᱮᱴᱟᱜ ᱴᱷᱟᱶ ᱨᱮᱠᱚ ᱥᱚᱨᱟᱣ ᱟᱠᱟᱫ ᱠᱚᱣᱟ᱾ ᱚᱸᱰᱮᱱ ᱯᱨᱚᱥᱟᱥᱚᱱ ᱟᱨ ᱢᱮᱴᱨᱳ ᱠᱚᱨᱛᱨᱤᱯᱚᱠᱠᱷᱚ ᱱᱮ ᱦᱟᱹᱵᱤᱡ ᱛᱮ 8 ᱠᱷᱚᱱ 10 ᱜᱚᱴᱟᱝ ᱚᱲᱟᱜ ᱨᱮᱱ 82 ᱡᱚᱱᱟ ᱮᱴᱟᱜ ᱨᱮᱠᱚ ᱥᱚᱨᱟᱣ ᱟᱠᱟᱫ ᱠᱚᱣᱟ᱾ ᱦᱚᱞᱟᱱᱚᱜ ᱥᱤᱸᱜᱟᱹᱲ ᱛᱟᱭᱚᱢ ᱠᱷᱚᱱ ᱯᱷᱟᱴᱟᱣ ᱵᱟᱹᱲᱛᱤ ᱪᱟᱞᱟᱜ ᱠᱟᱱᱛᱮ ᱵᱟᱥᱤᱱᱫᱟ ᱠᱚ ᱵᱚᱛᱚᱨ ᱥᱟᱛᱞᱟᱜ ᱚᱲᱟᱜ ᱠᱷᱚᱱ ᱠᱚ ᱚᱰᱚᱠ ᱵᱟᱦᱮᱨ ᱞᱮᱱᱟ᱾ ᱜᱷᱚᱴᱚᱱ ᱴᱷᱟᱶ ᱨᱮ ᱠᱟᱣᱩᱱᱥᱤᱞᱟᱨ ᱟᱨ ᱮᱢᱮᱞᱮ ᱛᱟᱹᱠᱤᱱ ᱠᱤᱱ ᱥᱮᱱ ᱞᱮᱱ ᱛᱟᱦᱮᱸᱫ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱱᱟᱥᱮᱱᱟᱜ ᱠᱚᱢᱟᱣ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 2827 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 3230 ᱡᱚᱱᱟ, ᱜᱚᱡ ᱟᱠᱟᱱᱟ ᱠᱚ 24 ᱡᱚᱱᱟ᱾ ᱵᱮᱥᱚᱜ ᱨᱮᱱᱟᱜ ᱦᱟᱨ 98.74 ᱦᱟᱹᱴᱤᱧ᱾ ᱱᱚᱛᱮ ᱫᱤᱥᱚᱢ ᱡᱟᱠᱟᱛ ᱨᱮ ᱠᱳᱵᱷᱤᱰ ᱴᱤᱠᱟᱠᱚᱨᱚᱱ ᱚᱵᱷᱤᱡᱟᱱ ᱟᱣᱛᱟ ᱨᱮ ᱱᱮ ᱦᱟᱹᱵᱤᱡ ᱛᱮ 190 ᱠᱟᱨᱳᱲ 83 ᱞᱟᱠᱷ ᱵᱮᱥᱤ ᱵᱷᱮᱠᱥᱤᱱ ᱰᱳᱡᱽ ᱮᱢ ᱟᱠᱟᱱᱟ᱾ ᱛᱮᱦᱮᱧ ᱫᱚ ᱟᱱᱛᱚᱨᱡᱟᱛᱤᱠ ᱱᱟᱨᱥ ᱫᱤᱵᱚᱥ᱾ ᱥᱟᱶᱛᱟ ᱨᱮ ᱞᱟᱹᱜᱤᱫ ᱛᱮ ᱱᱟᱨᱥ ᱠᱚᱣᱟᱜ ᱮᱱᱮᱢ ᱨᱮᱱᱟᱜ ᱦᱮᱸᱥᱟᱭ ᱮᱢᱚᱜ ᱨᱮ ᱫᱷᱟᱹᱨᱛᱤ ᱡᱟᱠᱟᱛ ᱨᱮ ᱛᱮᱦᱮᱧᱟᱜ ᱢᱟᱦᱟ ᱯᱟᱞᱟᱣᱚᱜ ᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱢᱟᱦᱟ ᱞᱟᱥᱟᱲᱦᱮᱫ ᱛᱮ ᱦᱚᱲᱢᱚ ᱥᱟᱶᱟᱨ ᱥᱮᱵᱟ ᱨᱮᱱᱟᱜ ᱠᱟᱹᱢᱤ ᱥᱟᱶᱛᱮ ᱡᱚᱯᱚᱲ ᱟᱹᱛᱷᱟᱹᱢ ᱢᱟᱹᱱᱢᱤ ᱠᱚ ᱛᱷᱩᱢ ᱟᱹᱥᱤᱥ ᱮ ᱪᱟᱞ ᱟᱠᱟᱣᱟᱫ ᱠᱚᱣᱟ᱾ ᱵᱷᱟᱨᱚᱛ ᱨᱮ ᱠᱳᱵᱷᱤᱰ-19 ᱚᱛᱤᱢᱟᱨᱤ ᱵᱤᱨᱩᱫᱽ ᱨᱮ ᱞᱟᱹᱲᱦᱟᱹᱭ ᱠᱚᱨᱟᱣ ᱞᱟᱹᱜᱤᱫ ᱛᱮ ᱪᱷᱟᱹᱴᱭᱟᱹᱨ ᱟᱠᱟᱱ ᱟᱛᱢᱚᱱᱤᱨᱵᱷᱚᱨ ᱵᱷᱟᱨᱚᱛ ᱯᱮᱠᱮᱡᱽ ᱨᱮᱱᱟᱜ ᱛᱮᱦᱮᱧ 2 ᱥᱮᱨᱢᱟ ᱯᱩᱨᱟᱹᱣ ᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 2020 ᱥᱟᱞᱮ ᱨᱮᱭᱟᱜ ᱛᱮᱦᱮᱧᱟᱜ ᱢᱟᱹᱦᱤᱛ ᱨᱮᱜᱮ 20 ᱞᱟᱠᱷ ᱠᱟᱨᱳᱲ ᱴᱟᱠᱟ ᱨᱮᱱᱟᱜ ᱵᱤᱥᱮᱥ ᱟᱨᱛᱷᱤᱠ ᱯᱮᱠᱮᱡᱽ ᱮ ᱪᱷᱟᱹᱴᱭᱟᱹᱨ ᱞᱮᱫ ᱛᱟᱦᱮᱸ ᱠᱟᱱᱟ᱾ ᱯᱚᱱᱚᱛ ᱨᱮᱱ ᱵᱷᱩᱢᱤ ᱚ ᱵᱷᱩᱢᱤ ᱥᱚᱝᱥᱠᱟᱨ, ᱯᱚᱧᱪᱟᱭᱮᱛ ᱚ ᱟᱛᱳ ᱛᱟᱹᱨᱤ ᱩᱛᱱᱟᱹᱣ ᱫᱚᱯᱛᱚᱨ ᱨᱮᱱ ᱢᱟᱨᱮᱱ ᱢᱚᱱᱛᱨᱤ ᱨᱚᱢᱚᱱᱤᱠᱟᱱᱛᱚ ᱫᱮᱵᱽ ᱥᱚᱨᱢᱟ ᱫᱚᱭ ᱜᱩᱨ ᱮᱱᱟ᱾ ᱩᱢᱮᱨ ᱦᱩᱭ ᱞᱮᱱ ᱛᱟᱭᱟ 78 ᱥᱮᱨᱢᱟ᱾ ᱯᱚᱥᱪᱤᱢ ᱫᱤᱱᱟᱡᱽᱯᱩᱨ ᱨᱮᱭᱟᱜ ᱠᱟᱞᱤᱭᱟᱜᱚᱸᱡᱽ ᱛᱚᱯᱚᱥᱤᱞᱤ ᱡᱟᱹᱛᱤ ᱟᱥᱚᱱ ᱨᱮ ᱵᱟᱹᱪᱷᱱᱤᱛ ᱠᱟᱛᱮ 1987 ᱠᱷᱚᱱ 1991 ᱥᱟᱞ ᱫᱷᱟᱹᱵᱤᱡ ᱛᱮ ᱚᱱᱟ ᱦᱩᱫᱟᱹ ᱨᱮ ᱢᱚᱱᱛᱨᱤᱭ ᱛᱟᱦᱮᱸ ᱠᱟᱱᱟ᱾ 45 ᱜᱚᱴᱟᱝ ᱛᱟᱡᱟ ᱵᱳᱢᱟ ᱩᱫᱽᱫᱷᱟᱹᱨ ᱜᱷᱚᱴᱚᱱ ᱨᱮ ᱩᱛᱛᱚᱨ 24 ᱯᱚᱨᱜᱚᱱᱟ ᱨᱮᱭᱟᱜ ᱵᱷᱟᱴᱯᱟᱲᱟ ᱱᱟᱜᱟᱨ ᱢᱟᱰᱮᱨ 18 ᱱᱚᱢᱵᱚᱨ ᱣᱟᱨᱰ ᱛᱨᱤᱱᱚᱢᱩᱞ ᱠᱚᱝᱜᱨᱮᱥ ᱠᱟᱣᱩᱱᱥᱤᱞᱟᱨ ᱥᱩᱢᱤᱛᱟ ᱥᱤᱝ ᱨᱮᱱ ᱦᱚᱯᱚᱱ ᱛᱮᱫ ᱱᱚᱢᱤᱛ ᱥᱤᱝ NIA ᱜᱨᱮᱯᱛᱟᱨ ᱟᱠᱟᱫᱮᱭᱟ᱾ ᱯᱟᱨᱚᱢᱮᱱ ᱢᱟᱨᱪ ᱪᱟᱸᱫᱚ ᱨᱮᱭᱟᱜ 12 ᱢᱟᱹᱦᱤᱛ ᱦᱤᱞᱳᱜ ᱱᱚᱢᱤᱛ ᱟᱜ ᱢᱤᱫᱴᱟᱝ ᱵᱟᱝ ᱵᱮᱣᱦᱟᱨ ᱚᱲᱟᱜ ᱠᱷᱚᱱ ᱱᱚᱣᱟ ᱵᱳᱢᱟ ᱠᱚᱫᱚ ᱩᱫᱽᱫᱷᱟᱹᱨ ᱞᱮᱱ ᱛᱟᱦᱮᱸᱭᱟ᱾ NIA ᱚᱱᱟ ᱜᱷᱚᱴᱚᱱ ᱨᱮᱱᱟᱜ ᱮ ᱤᱱᱠᱩᱣᱟᱭᱨᱤᱭᱮᱫ ᱠᱟᱱᱟ᱾ IPL match ᱨᱮ ᱛᱮᱦᱮᱧ ᱪᱮᱱᱱᱟᱭ ᱥᱩᱯᱟᱨ ᱠᱤᱝᱥ ᱟᱨ ᱢᱩᱢᱵᱟᱭ ᱤᱱᱰᱤᱭᱟᱱᱥ ᱠᱤᱱ ᱧᱟᱯᱟᱢᱟ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱷᱚᱱᱩ ᱦᱟᱸᱥᱫᱟ ᱞᱟᱜᱽᱲᱮ ᱥᱮᱨᱮᱧ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱱᱟᱹᱠᱞᱤ ᱴᱷᱤᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱱᱟᱹᱠᱞᱤ ᱴᱷᱤᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱞᱤ ᱴᱷᱤᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱞᱤ ᱴᱷᱤᱫᱚᱢ ᱠᱷᱟᱴᱚ ᱛᱮᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱤᱞᱤ ᱛᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮᱥᱮ ᱡᱤᱵᱚᱱ ᱨᱮ, ᱱᱟᱹᱠᱤᱞᱤ ᱛᱮᱫᱚᱢ ᱠᱷᱟᱴᱚ ᱜᱮᱭᱟ ᱨᱮ᱾ ᱱᱟᱹᱠᱤᱞᱤ ᱛᱮᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ, ᱥᱩᱞᱤ ᱢᱮᱥᱮ ᱛᱩᱞᱟᱹᱭ ᱢᱮ, ᱛᱤᱦᱤᱧ ᱫᱷᱟᱹᱨᱤᱡ ᱱᱟᱹᱠᱤᱞᱤ ᱛᱮᱫᱚᱢ ᱠᱷᱟᱴᱚ ᱜᱮᱭᱟ ᱨᱮ᱾ ᱡᱳᱜᱽ ᱢᱮᱥᱮ ᱵᱤᱭᱳᱜᱽ ᱢᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱵᱤᱨ ᱡᱤᱭᱟᱹᱞᱤ ᱟᱨ ᱩᱱᱠᱩ ᱨᱟᱠᱷᱟ ᱫᱚᱦᱚ ᱵᱟᱵᱚᱫ ᱛᱮ ᱛᱷᱩᱛᱤ᱾ ᱛᱷᱩᱛᱤᱭᱮᱫᱟᱭ ᱥᱩᱛᱞᱟᱞ ᱥᱚᱨᱮᱱ᱾ ᱦᱟᱱᱮ ᱛᱤᱥ ᱥᱮᱫᱟᱭ ᱨᱮ ᱪᱚ ᱨᱤᱞᱟᱹᱢᱟᱞᱟ ᱫᱷᱩᱲᱤ ᱫᱷᱟᱹᱨᱛᱤ ᱨᱮ ᱡᱤᱣᱤ ᱚᱢᱚᱱᱮᱱ ᱠᱷᱚᱱᱟᱜ ᱜᱮ ᱢᱤᱫ ᱢᱤᱫ ᱦᱩᱰᱤᱧ ᱦᱟᱯᱲᱟᱜ ᱡᱤᱵᱽ ᱡᱤᱭᱟᱹᱞᱤ ᱠᱚ ᱡᱟᱱᱟᱢ ᱤᱫᱤᱭᱮᱱᱟ᱾ ᱠᱮᱨᱢᱮ ᱠᱮᱨᱢᱮ ᱛᱮ ᱥᱟᱭ ᱥᱟᱭ ᱥᱮᱨᱢᱟ ᱞᱮᱛᱟᱲ ᱜᱮ ᱵᱚᱫᱚᱞᱚᱜ ᱟᱠᱟᱭ ᱛᱮᱠᱚ ᱛᱟᱦᱮᱸᱭᱮᱱᱟ ᱫᱷᱟᱹᱨᱛᱤ ᱨᱮᱱ ᱡᱤᱵᱽ ᱡᱤᱭᱟᱹᱞᱤ ᱠᱚ᱾ ᱵᱟᱹᱲ ᱤᱫᱤᱭᱮᱱᱟ ᱩᱱᱠᱩᱣᱟᱜ ᱞᱮᱠᱷᱟ ᱡᱚᱠᱷᱟ ᱟᱨ ᱵᱚᱫᱚᱞ ᱤᱫᱤᱭᱮᱱᱟ ᱩᱱᱠᱩᱣᱟᱜ ᱦᱚᱲᱢᱚ ᱜᱚᱲᱦᱚᱱ᱾ ᱵᱟᱹᱭ ᱵᱟᱹᱭ ᱛᱮ ᱢᱟᱹᱱᱢᱤ ᱡᱤᱭᱚᱱ ᱫᱷᱟᱨᱟ ᱵᱚᱫᱚᱞ ᱟᱠᱟᱱᱟ᱾ ᱵᱤᱨ ᱜᱟᱡᱟᱲ ᱠᱚᱵᱚᱱ ᱩᱡᱟᱹᱲ ᱤᱫᱤ ᱠᱮᱫ ᱛᱮ ᱱᱟᱜᱟᱨᱦᱟ ᱥᱟᱶᱛᱟ ᱨᱮ ᱢᱟᱹᱱᱢᱤ ᱫᱚ ᱡᱟᱣ ᱜᱮᱵᱚᱱ ᱵᱟᱹᱲᱛᱤ ᱤᱫᱤᱜ ᱠᱟᱱᱟ᱾ ᱢᱮᱱᱠᱷᱟᱱ ᱮᱛᱟᱝ ᱤᱫᱤ ᱟᱠᱟᱱᱟ ᱠᱚ ᱢᱟᱱᱣᱟ ᱵᱮᱜᱚᱨ ᱟᱨ ᱥᱟᱱᱟᱢ ᱡᱤᱭᱟᱹᱞᱤ ᱠᱚᱜᱮ᱾ ᱵᱤᱨ ᱡᱤᱭᱟᱹᱞᱤ, ᱵᱤᱧ ᱠᱤᱫᱤᱧ ᱮᱢᱟᱱ ᱠᱚ ᱥᱟᱞᱟᱜ ᱫᱚ ᱵᱟᱹᱲᱛᱤ ᱠᱟᱭᱛᱮ ᱞᱟᱹᱲᱦᱟᱹᱭ ᱠᱟᱛᱮ ᱜᱮᱵᱚ ᱵᱟᱧᱪᱟᱣ ᱞᱮᱱᱟ᱾ ᱵᱚᱛᱚᱨᱟᱱ ᱡᱤᱭᱟᱹᱞᱤ ᱦᱮᱞᱮᱡ ᱠᱟᱛᱮ ᱟᱨ ᱞᱟᱜᱟ ᱰᱤᱜᱽᱞᱟᱹᱣ ᱠᱟᱛᱮ ᱜᱮᱵᱚ ᱜᱤᱨᱟᱹᱵᱟᱹᱥᱤ ᱞᱮᱱᱟ᱾ ᱢᱮᱛᱟᱜ ᱢᱮ, ᱪᱮᱛᱟᱱ ᱢᱮᱫ ᱛᱮ ᱱᱩᱠᱩ ᱥᱟᱞᱟᱜ ᱥᱟᱹᱜᱟᱹᱭ ᱛᱟᱵᱚ ᱫᱚ ᱡᱟᱣᱜᱮ ᱫᱷᱟᱫᱚᱥ ᱥᱤᱨᱡᱟᱹᱣ ᱞᱮᱠᱟᱱᱟᱜ ᱜᱮ᱾ ᱮᱱᱨᱮᱦᱚᱸ ᱫᱷᱟᱹᱨᱛᱤ ᱨᱮ ᱡᱟᱦᱟᱱᱟᱜ ᱜᱮ ᱵᱚᱛᱚᱨᱟᱱ ᱵᱟᱹᱲᱤᱡᱟᱜ ᱢᱮᱱᱛᱮ ᱢᱚᱱᱮᱜ ᱫᱚ, ᱟᱥᱚᱞ ᱨᱮ ᱤᱱᱟᱹ ᱠᱚᱨᱮᱱᱟᱜ ᱦᱚᱸ ᱞᱟᱹᱠ ᱢᱮᱱᱟᱜᱼᱟ᱾ ᱥᱤᱨᱡᱚᱱ ᱨᱮᱭᱟᱜ ᱟᱹᱱ ᱟᱹᱨᱤ ᱞᱮᱠᱟᱛᱮ ᱥᱟᱱᱟᱢᱟᱜ ᱜᱮ ᱥᱟᱱᱟᱢ ᱠᱚᱣᱟᱜ ᱜᱮ ᱡᱚᱛᱷᱟᱛ ᱞᱮᱠᱟᱛᱮ ᱛᱟᱦᱮᱸ ᱠᱚᱜ ᱨᱮᱱᱟᱜ ᱞᱟᱹᱠᱛᱤ ᱢᱮᱱᱟᱜᱼᱟ᱾ ᱚᱱᱟᱛᱮ ᱡᱤᱭᱟᱹᱞᱤ ᱠᱚ ᱥᱟᱞᱟᱜ ᱥᱟᱹᱜᱟᱹᱭ ᱫᱚ ᱮᱠᱮᱱ ᱞᱟᱹᱲᱦᱟᱹᱭ ᱨᱮᱱᱟᱜ ᱥᱩᱢᱩᱝ ᱫᱚ ᱵᱟᱝ, ᱵᱚᱨᱚᱝ ᱥᱚᱯᱚᱦᱚᱫ ᱨᱮᱱᱟᱜ, ᱩᱯᱠᱟᱹᱨ ᱨᱮᱱᱟᱜ ᱦᱚᱸ᱾ ᱚᱱᱟᱛᱮ ᱥᱟᱱᱟᱢ ᱩᱡᱟᱹᱲ ᱠᱟᱛᱮᱫ ᱜᱤᱛᱤᱞ ᱜᱚᱰᱟ ᱨᱮ ᱨᱟᱡᱽ ᱠᱟᱛᱮᱫ ᱥᱩᱞᱩᱠ ᱱᱤᱨᱟᱹᱭ ᱫᱚ ᱵᱟᱵᱚ ᱟᱢᱮᱴ ᱠᱮᱭᱟ᱾ ᱪᱮᱫᱟᱜ ᱥᱮ ᱥᱟᱱᱟᱢ ᱞᱮᱠᱟᱱ ᱡᱤᱭᱟᱹᱞᱤ ᱥᱟᱞᱟᱜ ᱫᱚ ᱥᱟᱹᱜᱟᱹᱭ ᱛᱟᱵᱚ ᱥᱮᱫᱟᱭ ᱥᱟᱥᱛᱚᱨ ᱠᱷᱚᱱᱟᱜ ᱜᱮ᱾ ᱠᱷᱮᱨᱣᱟᱞ ᱦᱚᱯᱚᱱ ᱠᱚᱣᱟᱜ ᱥᱮᱨᱮᱧ, ᱫᱩᱨᱟᱹᱝ, ᱫᱷᱚᱨᱚᱢ ᱠᱚᱨᱚᱢ, ᱠᱩᱫᱩᱢ ᱠᱟᱹᱦᱱᱤ, ᱵᱤᱱᱛᱤ ᱵᱟᱸᱠᱷᱮᱲ ᱠᱚᱨᱮ ᱦᱚᱸ ᱥᱟᱹᱞ ᱥᱟᱨᱟᱢ, ᱦᱟᱹᱛᱤ ᱥᱟᱫᱚᱢ, ᱢᱟᱭᱱᱚ ᱢᱤᱨᱩ, ᱞᱚᱵᱚᱭ ᱢᱟᱨᱟᱜ, ᱛᱩᱠ ᱪᱮᱬᱮ, ᱜᱩᱛᱨᱩ ᱦᱚᱯᱚᱱ, ᱠᱟᱨᱮ ᱦᱚᱯᱚᱱ, ᱡᱤᱞ ᱦᱚᱯᱚᱱ ᱮᱢᱟᱱ ᱠᱚ ᱥᱟᱶᱛᱮ ᱛᱩᱭᱩ, ᱦᱟᱰᱜᱟᱨ, ᱠᱟᱹᱦᱩ, ᱠᱟᱴᱠᱚᱢ, ᱠᱩᱞ, ᱵᱟᱱᱟ, ᱵᱤᱧ, ᱨᱚᱴᱮ, ᱥᱚᱞᱮ, ᱤᱪᱟᱹᱜ, ᱛᱟᱭᱟᱲ, ᱢᱟᱸᱜᱟᱲ ᱮᱢᱟᱱ ᱠᱚᱣᱟᱜ ᱟᱭᱢᱟ ᱠᱟᱛᱷᱟ ᱠᱚ ᱜᱟᱞᱟᱝ ᱢᱮᱥᱟᱣ ᱟᱠᱟᱱᱟ᱾ ᱛᱤᱱ ᱠᱚᱨᱮ ᱪᱚ ᱱᱩᱠᱩ ᱡᱤᱭᱟᱹᱞᱤ ᱠᱚᱜᱮ ᱢᱟᱱᱣᱟ ᱞᱮᱠᱟ ᱠᱚ ᱨᱚᱲ ᱟᱠᱟᱫᱟ, ᱞᱟᱸᱫᱟᱣ ᱟᱠᱟᱫᱟ ᱠᱚ, ᱱᱟᱱᱟ ᱦᱩᱱᱟᱹᱨ ᱪᱟᱹᱨᱤᱛ ᱨᱮ ᱟᱵᱚ ᱥᱟᱢᱟᱝ ᱨᱮᱠᱚ ᱥᱚᱫᱚᱨ ᱟᱠᱟᱱ ᱛᱮᱠᱚ ᱥᱤᱠᱷᱱᱟᱹᱛ ᱟᱠᱟᱫ ᱵᱚᱱᱟ᱾ ᱵᱷᱟᱨᱚᱛ ᱫᱤᱥᱚᱢ ᱥᱩᱢᱩᱝ ᱫᱚ ᱵᱟᱝ, ᱫᱷᱟᱹᱨᱛᱤ ᱡᱟᱠᱟᱛ ᱦᱚᱲ ᱥᱟᱶᱦᱮᱫ ᱨᱮᱜᱮ ᱡᱤᱵᱽ ᱡᱤᱭᱟᱹᱞᱤ ᱠᱚᱵᱚ ᱥᱮᱞᱮᱫ ᱟᱠᱟᱫ ᱠᱚᱣᱟ᱾ ᱢᱮᱛᱟᱜ ᱢᱮ, ᱟᱵᱚᱣᱟᱜ ᱥᱮᱛᱟᱜ ᱥᱤᱸᱜᱟᱹᱲ ᱡᱤᱭᱚᱱ ᱠᱷᱚᱱ ᱡᱤᱭᱟᱹᱞᱤ ᱠᱚᱫᱚ ᱥᱟᱦᱟ ᱜᱤᱰᱤ ᱠᱟᱠᱚ ᱵᱚᱫᱚᱞ ᱛᱮᱵᱚᱱ ᱥᱩᱨ ᱥᱟᱢᱟᱝ ᱟᱠᱟᱫ ᱠᱚᱣᱟ᱾ ᱟᱨ ᱚᱱᱟᱛᱮ ᱛᱤᱦᱤᱧ 21 ᱥᱚᱛᱟᱵᱫᱤ ᱨᱮ ᱡᱚᱠᱷᱚᱱ ᱧᱮᱞ ᱧᱟᱢᱚᱜ ᱠᱟᱱᱟ, ᱡᱤᱭᱟᱹᱞᱤ ᱠᱚᱣᱟᱜ ᱞᱮᱠᱷᱟ ᱟᱹᱰᱤ ᱩᱥᱟᱹᱨᱟ ᱜᱮ ᱠᱚᱢ ᱤᱫᱤᱜ ᱠᱟᱱᱟ, ᱩᱱᱫᱚ ᱜᱟᱹᱦᱤᱨ ᱜᱩᱱᱤ ᱵᱷᱟᱹᱵᱤ ᱨᱮᱭᱟᱜ ᱠᱟᱛᱷᱟ ᱠᱟᱱ ᱵᱟᱝᱠᱷᱟᱱ ᱪᱮᱫ? ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱵᱽ ᱡᱤᱭᱟᱹᱞᱤ, ᱫᱟᱨᱮ ᱱᱟᱹᱲᱤ ᱢᱮᱱᱟᱜ, ᱥᱟᱱᱟᱢ ᱠᱚᱜᱮ ᱛᱚᱞ ᱢᱤᱫ ᱛᱚᱯᱚᱞ ᱢᱤᱫ ᱢᱮᱱᱟᱜ ᱵᱚᱱᱟ ᱡᱚᱢ ᱧᱩ ᱥᱮ ᱯᱷᱩᱰ ᱪᱮᱱ ᱧᱩᱛᱩᱢᱟᱱᱟᱜ ᱥᱤᱠᱲᱤ ᱛᱮ᱾ ᱡᱚᱡᱚᱢ ᱠᱟᱱ ᱟᱨ ᱡᱚᱢ ᱚᱪᱚᱜ ᱠᱟᱱ ᱱᱩᱠᱩ ᱥᱟᱱᱟᱢ ᱠᱚ ᱟᱛᱮᱫ ᱜᱮ ᱛᱮᱭᱟᱨ ᱨᱟᱠᱟᱵᱚᱜᱼᱟ ᱢᱤᱢᱤᱫ ᱴᱷᱟᱶ ᱨᱮᱭᱟᱜ ᱯᱷᱩᱰ ᱪᱮᱱ ᱥᱮ ᱡᱚᱢᱟᱜ ᱥᱤᱠᱲᱤ᱾ ᱞᱟᱛᱟᱨ ᱠᱷᱚᱱ ᱪᱮᱛᱟᱱ ᱩᱛᱟᱹᱨ ᱦᱟᱹᱵᱤᱡ ᱡᱚᱢᱟᱜ ᱟᱨ ᱵᱟᱧᱪᱟᱜ ᱞᱟᱹᱜᱤᱫ ᱴᱮᱦᱟᱴ ᱢᱮᱱᱟᱜ ᱠᱚᱣᱟ ᱮᱴᱟᱜ ᱛᱷᱚᱠ ᱨᱮᱱ ᱡᱤᱭᱟᱹᱞᱤ ᱟᱨ ᱫᱟᱨᱮ ᱱᱟᱹᱲᱤ ᱠᱚ ᱪᱮᱛᱟᱱ᱾ ᱢᱟᱱᱣᱟ ᱞᱮᱠᱟᱱ ᱪᱮᱛᱟᱱ ᱛᱷᱚᱠ ᱨᱮᱱ ᱠᱚᱫᱚ ᱞᱟᱛᱟᱨ ᱛᱷᱚᱠ ᱨᱮᱱ ᱪᱮᱛᱟᱱ ᱨᱮᱜᱮ ᱵᱷᱚᱨᱥᱟ ᱢᱮᱱᱟᱜ ᱠᱚᱣᱟ᱾ ᱡᱚᱡᱚᱢ ᱠᱟᱱ ᱟᱨ ᱡᱚᱢ ᱚᱪᱚᱜ ᱠᱟᱱ ᱡᱤᱵᱽ ᱡᱤᱭᱟᱹᱞᱤ ᱢᱟᱱᱣᱟ ᱥᱟᱱᱟᱢ ᱠᱚᱜᱮ ᱤᱱᱟᱹ ᱦᱤᱥᱟᱹᱵ ᱛᱮᱫᱚ ᱛᱤ ᱛᱤ ᱥᱟᱯᱟᱵ ᱢᱤᱫ ᱥᱤᱠᱲᱤ ᱛᱮᱵᱚ ᱥᱟᱵ ᱩᱨᱤᱡ ᱟᱠᱟᱱᱟ᱾ ᱩᱨᱤᱡ ᱵᱟᱝ ᱛᱟᱦᱮᱱ ᱠᱷᱟᱱ ᱜᱚᱴᱟ ᱥᱤᱠᱲᱤ ᱜᱮ ᱛᱚᱯᱟᱜ ᱠᱟᱛᱮ ᱰᱷᱤᱞᱣᱟᱹᱝ ᱜᱚᱫᱚᱜ ᱜᱮᱭᱟ᱾ ᱢᱤᱫ ᱡᱤᱭᱟᱹᱞᱤᱭᱟᱜ ᱵᱤᱯᱚᱫ ᱫᱚ ᱦᱚᱦᱚ ᱟᱹᱜᱩᱭᱟ ᱟᱨ ᱢᱤᱫ ᱡᱤᱭᱟᱹᱞᱤᱭᱟᱜ ᱟᱱᱟᱴ᱾ ᱡᱮᱞᱮᱠᱟ ᱠᱩᱞ ᱛᱟᱹᱨᱩᱵ ᱠᱚ ᱪᱟᱵᱟ ᱞᱮᱱᱠᱷᱟᱱ ᱡᱤᱞ ᱠᱚᱣᱟᱜ ᱞᱮᱠᱷᱟ ᱵᱟᱹᱲᱛᱤᱜᱼᱟ᱾ ᱡᱤᱞ ᱠᱚ ᱵᱟᱹᱲᱛᱤ ᱞᱮᱱᱠᱷᱟᱱ ᱵᱤᱨ ᱨᱮ ᱡᱚᱢᱟᱜ ᱟᱱᱟᱴ ᱛᱮ ᱵᱤᱨ ᱡᱟᱯᱟᱜ ᱪᱟᱥ ᱮᱞᱟᱠᱟ ᱠᱚᱨᱮ ᱩᱡᱟᱹᱲ ᱠᱟᱹᱢᱤ ᱠᱚᱨᱮ ᱠᱚ ᱫᱷᱩᱨᱟᱹᱜᱼᱟ᱾ ᱟᱨᱦᱚᱸ ᱜᱩᱰᱩ ᱪᱩᱴᱤᱭᱟᱹ ᱠᱚᱫᱚ ᱜᱷᱟᱥ ᱵᱷᱚᱨᱥᱟ᱾ ᱜᱩᱰᱩ ᱪᱩᱴᱤᱭᱟᱹ ᱠᱚᱫᱚ ᱯᱟᱡᱷᱟᱲ, ᱵᱤᱧ ᱮᱢᱟᱱ ᱠᱚ ᱴᱷᱮᱱ ᱠᱚ ᱡᱚᱢ ᱦᱚᱪᱚᱜ ᱠᱟᱱᱟ᱾ ᱵᱤᱧ, ᱠᱤᱫᱤᱧ ᱮᱢᱟᱱ ᱠᱚᱫᱚ ᱯᱟᱡᱷᱟᱲ ᱠᱚ ᱴᱷᱮᱱ ᱴᱮᱦᱟᱴ ᱢᱮᱱᱟᱜ ᱠᱚᱣᱟ ᱡᱚᱢᱟᱜ ᱞᱟᱹᱜᱤᱫ᱾ ᱵᱟᱜᱰᱩᱞᱩ ᱮᱢᱟᱱ ᱠᱚᱫᱚ ᱟᱨᱦᱚᱸ ᱠᱟᱠᱲᱟ ᱮᱢᱟᱱ ᱠᱚ ᱴᱷᱮᱱ ᱠᱚ ᱡᱚᱢ ᱦᱚᱪᱚᱜ ᱠᱟᱱᱟ, ᱵᱟᱝᱠᱷᱟᱱ ᱥᱚᱡᱷᱮ ᱯᱟᱡᱷᱟᱲ ᱴᱷᱮᱱ ᱠᱚ ᱡᱚᱢ ᱦᱚᱪᱚᱜ ᱠᱟᱱᱟ᱾ ᱢᱮᱛᱟᱜ ᱢᱮ, ᱱᱚᱝᱠᱟ ᱜᱮ ᱟᱭᱢᱟ ᱥᱟᱹᱜᱟᱹᱭ ᱥᱤᱠᱲᱤ ᱛᱚᱞ ᱩᱨᱤᱡ ᱟᱠᱟᱱ ᱛᱮ ᱢᱤᱫ ᱢᱤᱫ ᱴᱷᱟᱶ ᱨᱮᱱᱟᱜ ᱵᱟᱨᱟᱵᱟᱨᱤ ᱚᱵᱚᱥᱛᱟ ᱥᱮ ᱵᱮᱞᱮᱱᱥ ᱵᱟᱹᱡᱟᱹᱭ ᱢᱮᱱᱟᱜᱼᱟ᱾ ᱮᱸᱰᱮᱠᱷᱟᱱ ᱧᱮᱞ ᱧᱟᱢᱚᱜ ᱠᱟᱱᱟ, ᱥᱤᱥᱤᱨᱡᱟᱹᱣᱤᱭᱟᱜ ᱥᱤᱨᱡᱚᱱ ᱫᱚ ᱵᱮᱱᱟᱣ ᱟᱠᱟᱱᱟ ᱢᱤᱫ ᱡᱤᱣᱤ ᱥᱟᱞᱟᱜ ᱟᱨ ᱢᱤᱫ ᱡᱤᱣᱤ ᱨᱮᱱᱟᱜ, ᱢᱤᱫ ᱡᱤᱭᱟᱹᱞᱤ ᱥᱟᱞᱟᱜ ᱟᱨ ᱢᱤᱫ ᱡᱤᱭᱟᱹᱞᱤᱭᱟᱜ ᱜᱟᱹᱦᱤᱨ ᱡᱚᱯᱲᱟᱣ ᱛᱟᱞᱟᱛᱮ᱾ ᱱᱤᱭᱟᱹ ᱡᱚᱱᱰᱨᱟᱣ ᱚᱠᱟ ᱨᱮᱫᱚ ᱡᱚᱢᱟᱜ ᱠᱷᱟᱹᱛᱤᱨ, ᱚᱠᱟ ᱨᱮᱫᱚ ᱡᱤᱭᱚᱱ ᱟᱹᱨᱤ ᱴᱮᱠᱟᱣ ᱫᱚᱦᱚᱭ ᱠᱷᱟᱹᱛᱤᱨ ᱟᱨ ᱚᱠᱟ ᱨᱮᱫᱚ ᱡᱤᱭᱚᱱ ᱠᱷᱮᱢᱟᱣ ᱨᱮᱱᱟᱜ ᱱᱟᱯᱟᱭ ᱚᱵᱚᱥᱛᱷᱟ ᱵᱮᱱᱟᱣ ᱞᱟᱹᱜᱤᱫ᱾ ᱚᱥᱟᱨ ᱵᱷᱤᱛ ᱠᱷᱚᱱ ᱮᱦᱚᱵ ᱠᱟᱛᱮ ᱛᱷᱟᱠᱮ ᱛᱷᱟᱠ ᱵᱮᱱᱟᱣ ᱨᱟᱠᱟᱵ ᱠᱟᱛᱮ ᱢᱩᱱᱫᱤᱞ ᱪᱩᱲᱟᱹ ᱞᱮᱠᱟᱱ ᱵᱮᱱᱟᱣ ᱨᱟᱠᱟᱵ ᱟᱠᱟᱱᱟ ᱢᱤᱫ ᱤᱠᱳᱥᱤᱥᱴᱮᱢ, ᱡᱟᱦᱟᱸ ᱨᱮᱱᱟᱜ ᱞᱟᱛᱟᱨ ᱩᱛᱟᱹᱨ ᱨᱮᱫᱚ ᱢᱮᱱᱟᱜ ᱠᱚᱣᱟ ᱦᱟᱹᱨᱭᱟᱹᱲ ᱫᱟᱨᱮ ᱱᱟᱹᱲᱤ ᱥᱮ ᱟᱯᱱᱟᱨ ᱛᱮ ᱟᱨᱡᱟᱣ ᱫᱟᱲᱮ ᱢᱮᱱᱟᱜ ᱛᱟᱠᱚ ᱱᱚᱝᱠᱟᱱ ᱠᱚ, ᱟᱨ ᱪᱮᱛᱟᱱ ᱩᱛᱟᱹᱨ ᱨᱮᱫᱚ ᱠᱩᱞ, ᱵᱟᱱᱟ, ᱛᱟᱹᱨᱩᱵ ᱟᱨ ᱢᱟᱹᱱᱢᱤ ᱮᱢᱟᱱ ᱠᱚ᱾ ᱱᱤᱭᱟᱹ ᱯᱤᱨᱟᱢᱤᱰ ᱞᱮᱠᱟᱱᱟᱜ ᱜᱚᱲᱦᱚᱱ ᱨᱮ ᱵᱷᱤᱛ ᱮ ᱞᱟᱲᱟᱣ ᱟᱠᱟᱫᱟ ᱢᱤᱫᱴᱮᱱ ᱥᱩᱢᱩᱝ ᱜᱮ ᱡᱤᱭᱟᱹᱞᱤ, ᱩᱱᱤ ᱫᱚ ᱢᱟᱹᱱᱢᱤ᱾ ᱟᱡᱟᱜ ᱚᱡᱽ ᱵᱮᱜᱚᱨ ᱛᱮᱦᱚᱸ ᱮᱠᱷᱮᱱ ᱨᱟᱹᱥᱠᱟᱹ ᱞᱟᱹᱜᱤᱫ ᱦᱤᱭᱟᱹ ᱠᱷᱟᱞᱟᱥ ᱵᱤᱨ ᱡᱤᱭᱟᱹᱞᱤ ᱜᱚᱡ ᱜᱤᱰᱤ ᱠᱟᱠᱚ, ᱞᱚᱵᱽ ᱞᱟᱞᱚᱪ ᱠᱷᱟᱹᱛᱤᱨ ᱩᱠᱩ ᱠᱩᱢᱵᱽᱲᱩ ᱵᱤᱨ ᱡᱤᱭᱟᱹᱞᱤ ᱜᱚᱡ ᱠᱟᱛᱮ ᱦᱤᱱᱟᱹ ᱱᱤᱭᱟᱹ ᱚᱝᱥᱚ ᱠᱚ ᱠᱤᱨᱤᱧ ᱟᱹᱠᱷᱨᱤᱧ, ᱞᱮᱛᱟᱲ ᱜᱮ ᱯᱚᱨᱤᱵᱮᱥ ᱫᱩᱥᱚᱱ, ᱵᱤᱨ ᱮᱞᱟᱠᱟ ᱠᱚᱨᱮ ᱰᱮᱢ, ᱠᱮᱱᱮᱞ ᱟᱨ ᱵᱤᱨᱤᱫ ᱛᱷᱟᱯᱚᱱ, ᱵᱟᱡᱟᱨ ᱱᱟᱜᱟᱨ ᱵᱮᱱᱟᱣ ᱨᱟᱠᱟᱵ, ᱱᱤᱭᱟᱹ ᱠᱚ ᱚᱡᱮᱛᱮ ᱤᱱᱟᱹ ᱮᱞᱟᱠᱟ ᱨᱮᱱ ᱡᱤᱭᱟᱹᱞᱤ ᱠᱚᱣᱟᱜ ᱱᱟᱯᱟᱭ ᱵᱟᱧᱪᱟᱣ ᱛᱟᱦᱮᱱ ᱴᱷᱟᱠᱮᱫᱚᱜ ᱠᱟᱱᱟ᱾ ᱦᱟᱹᱛᱤ ᱰᱟᱴᱟ ᱠᱷᱚᱱ ᱥᱟᱡᱟᱣ ᱥᱟᱢᱚᱜᱨᱤ ᱵᱮᱱᱟᱣ ᱞᱟᱹᱜᱤᱫ ᱦᱟᱹᱛᱤ ᱜᱚᱡ, ᱫᱟᱢᱟᱱᱟᱜ ᱦᱟᱨᱛᱟ ᱞᱟᱹᱜᱤᱫ ᱛᱟᱭᱟᱝ, ᱢᱟᱸᱜᱟᱲ ᱮᱢᱟᱱ ᱠᱚ ᱜᱚᱡ ᱜᱤᱰᱤ ᱠᱟᱠᱚ ᱦᱚᱸ ᱩᱱᱠᱩ ᱡᱤᱭᱟᱹᱞᱤ ᱠᱚ ᱠᱚᱢ ᱤᱫᱤᱜ ᱠᱟᱱ ᱨᱮᱱᱟᱜ ᱚᱡᱽ ᱠᱟᱱᱟ᱾ ᱟᱭᱢᱟ ᱞᱮᱠᱟᱱ ᱡᱤᱭᱟᱹᱞᱤ ᱦᱚᱲᱢᱚ ᱛᱮ ᱥᱚ ᱥᱩᱱᱩᱢ, ᱵᱮᱜᱽ, ᱛᱷᱩᱞᱤᱭᱟᱹ ᱮᱢᱟᱱ ᱛᱮᱭᱟᱜ ᱵᱮᱱᱟᱜ ᱠᱟᱱᱟ᱾ ᱟᱨᱦᱚᱸ ᱡᱟᱱᱣᱟᱨ ᱠᱚᱣᱟᱜ ᱦᱚᱲᱢᱚ ᱦᱟᱹᱴᱤᱧ ᱞᱟᱹᱭᱛᱮ ᱟᱵᱚᱣᱟᱜ ᱟᱸᱫᱷᱟ ᱯᱟᱹᱛᱭᱟᱹᱣ ᱦᱚᱸ ᱩᱱᱠᱩ ᱡᱤᱭᱟᱹᱞᱤ ᱠᱚᱭ ᱟᱹᱫᱷᱤ ᱤᱫᱤᱭᱮᱫ ᱠᱚᱣᱟ᱾ ᱡᱮᱞᱮᱠᱟ, ᱵᱟᱝᱢᱟ ᱠᱩᱞ ᱡᱤᱞ ᱡᱚᱢ ᱛᱮᱫᱚ ᱵᱤᱨ ᱡᱤᱭᱟᱹᱞᱤ ᱞᱮᱠᱟ ᱫᱟᱲᱮᱣᱟᱱᱟ, ᱜᱟᱱᱰᱟᱨᱟᱜ ᱫᱮᱨᱮᱧ ᱦᱟᱢᱟᱞ ᱦᱚᱲᱢᱚ ᱟᱭᱳ ᱦᱚᱲᱟᱜ ᱯᱟᱨᱠᱚᱢ ᱨᱮ ᱫᱚᱦᱚ ᱠᱟᱜ ᱠᱷᱟᱱ ᱵᱟᱝᱢᱟ ᱜᱤᱫᱟᱹᱨ ᱱᱟᱯᱟᱭ ᱛᱮ ᱡᱟᱱᱟᱢᱚᱜᱼᱟ᱾ ᱱᱤᱭᱟᱹ ᱠᱚ ᱚᱠᱟᱴᱟᱜ ᱯᱟᱹᱛᱭᱟᱹᱣ ᱨᱮᱜᱮ ᱡᱚᱛᱷᱟᱛ ᱠᱟᱨᱚᱱ ᱫᱚ ᱵᱟᱹᱱᱩᱜ ᱟᱠᱟᱫᱼᱟ᱾ ᱱᱚᱝᱠᱟ ᱜᱮ ᱮᱠᱷᱮᱱ ᱢᱟᱹᱱᱢᱤ ᱠᱚᱣᱟᱜ ᱵᱮᱵᱟᱹᱲᱤᱡ ᱱᱟᱦᱟᱪᱟᱨ ᱠᱷᱟᱹᱛᱤᱨ ᱟᱹᱰᱤ ᱟᱭᱢᱟ ᱵᱤᱨ ᱡᱤᱭᱟᱹᱞᱤ ᱠᱚ ᱩᱡᱟᱹᱲ ᱩᱛᱟᱹᱨ ᱟᱠᱟᱱᱟ᱾ ᱩᱡᱟᱹᱲ ᱟᱠᱟᱱ ᱡᱤᱭᱟᱹᱞᱤ ᱠᱚᱣᱟᱜ ᱥᱟᱹᱦᱤ ᱞᱮᱠᱷᱟ ᱡᱚᱠᱷᱟ ᱵᱟᱹᱱᱩᱜ᱾ ᱥᱤᱨᱡᱚᱱ ᱨᱮᱭᱟᱜ ᱩᱞᱟᱹᱴ ᱯᱟᱞᱟᱴ ᱠᱷᱟᱹᱛᱤᱨ ᱱᱟᱥᱟᱣ ᱟᱠᱟᱱᱟ ᱠᱚ ᱰᱟᱭᱱᱚᱥᱚᱨ, ᱢᱮᱢᱚᱛᱷ ᱞᱮᱠᱟᱱ ᱦᱟᱯᱲᱟᱜ ᱦᱟᱯᱲᱟᱜ ᱡᱤᱭᱟᱹᱞᱤ ᱠᱚ, ᱡᱟᱦᱟᱸᱭ ᱠᱚᱫᱚ ᱵᱟᱝᱢᱟ ᱦᱟᱹᱛᱤ ᱠᱷᱚᱱ ᱦᱚᱸ ᱟᱨᱦᱚᱸ ᱞᱟᱹᱴᱩ ᱞᱟᱹᱴᱩ ᱠᱚ ᱛᱟᱦᱮᱸ ᱠᱟᱱᱟ᱾ ᱱᱤᱭᱟᱹ ᱥᱟᱭ ᱥᱮᱨᱢᱟ ᱨᱮ ᱢᱚᱨᱤᱥᱟᱥ ᱫᱤᱥᱚᱢ ᱠᱷᱚᱱ ᱰᱩᱰᱳ ᱧᱩᱛᱩᱢᱟᱱ ᱩᱰᱟᱹᱣ ᱵᱟᱠᱚ ᱵᱟᱲᱟᱭᱟᱱ ᱪᱮᱬᱮ ᱠᱚ ᱟᱫ ᱩᱛᱟᱹᱨ ᱟᱠᱟᱱᱟ᱾ ᱟᱢᱮᱨᱤᱠᱟ ᱫᱤᱥᱚᱢ ᱨᱮᱱᱟᱜ ᱯᱨᱮᱨᱤ ᱵᱤᱨ ᱮᱞᱟᱠᱟ ᱠᱷᱚᱱ ᱢᱮᱴᱟᱣ ᱩᱛᱟᱹᱨ ᱟᱠᱟᱱᱟ ᱠᱚ ᱵᱟᱭᱥᱚᱱ ᱧᱩᱛᱩᱢᱟᱱ ᱵᱤᱨ ᱡᱤᱭᱟᱹᱞᱤ᱾ ᱵᱷᱟᱨᱚᱛ ᱫᱤᱥᱚᱢ ᱨᱮᱱᱟᱜ ᱦᱤᱢᱟᱞᱚᱭ ᱵᱩᱨᱩ ᱮᱞᱟᱠᱟ ᱠᱷᱚᱱ ᱢᱤᱫ ᱞᱮᱠᱟᱱ ᱠᱞᱟᱣᱰᱮᱰ ᱞᱮᱯᱟᱨᱰ, ᱢᱮᱱᱮᱠ ᱠᱤᱛᱟᱹᱨ ᱠᱟᱵᱟᱨ ᱛᱟᱹᱨᱩᱵ ᱫᱚ ᱱᱮᱛᱟᱨ ᱵᱟᱠᱚ ᱧᱮᱞ ᱧᱟᱢᱚᱜ ᱠᱟᱱᱟ᱾ ᱱᱤᱭᱟᱹ ᱡᱚᱠᱷᱟᱱ ᱜᱚᱴᱟ ᱫᱷᱟᱹᱨᱛᱤ ᱨᱮᱱᱟᱜ ᱥᱟᱭᱠᱟᱲᱟ ᱢᱚᱴᱷᱮ 27 ᱵᱷᱟᱜᱽ ᱫᱚ ᱠᱟᱱᱟ ᱵᱤᱨ ᱮᱞᱟᱠᱟ, ᱡᱟᱦᱟᱸ ᱨᱮ ᱥᱮᱫᱟᱭ ᱫᱚ ᱥᱟᱭᱠᱟᱲᱟ 50 ᱮᱞᱟᱠᱟ ᱜᱮ ᱛᱟᱦᱮᱸ ᱠᱟᱱᱟ ᱵᱤᱨ ᱛᱮ ᱯᱮᱨᱮᱡ᱾ ᱱᱟᱥᱮᱱᱟᱜ ᱵᱚᱱ ᱠᱚᱭᱚᱜ ᱟᱹᱪᱩᱨ ᱞᱮᱠᱷᱟᱱ ᱜᱮᱵᱚ ᱫᱤᱥᱟᱹ ᱧᱟᱢᱟ, ᱩᱠᱩᱨ ᱥᱮᱫᱟᱭ ᱞᱮᱠᱟ ᱟᱛᱳ ᱚᱲᱟᱜ ᱠᱚᱨᱮ ᱵᱟᱠᱚ ᱧᱮᱞ ᱧᱟᱢᱚᱜ ᱠᱟᱱᱟ ᱠᱮᱦᱮᱸ, ᱜᱟᱹᱨᱩᱲ, ᱥᱮᱸᱜᱮᱞ ᱜᱤᱫᱤ, ᱯᱟᱡᱷᱟᱲ ᱮᱢᱟᱱ ᱪᱮᱬᱮ ᱠᱚ᱾ ᱦᱟᱨᱵᱟ, ᱞᱚᱫᱟᱢ, ᱢᱟᱹᱦᱞᱟᱹ, ᱥᱚᱜᱚᱫ, ᱡᱷᱤᱠ ᱮᱢᱟᱱ ᱡᱤᱭᱟᱹᱞᱤ ᱠᱚᱦᱚᱸ ᱩᱠᱩᱨ ᱠᱚ᱾ ᱮᱢᱚᱱ ᱪᱮᱫ ᱜᱷᱟᱲᱣᱟ, ᱠᱟᱹᱦᱩ ᱞᱮᱠᱟᱱ ᱫᱤᱱᱟᱹᱢ ᱫᱤᱱ ᱨᱮᱱ ᱪᱮᱬᱮ ᱠᱚᱦᱚᱸ ᱵᱟᱡᱟᱨ ᱥᱟᱦᱟᱨ ᱨᱮᱢᱟ ᱵᱟᱠᱚ ᱧᱮᱞᱚᱜ ᱠᱟᱱ᱾ ᱥᱤᱨᱡᱚᱱ ᱥᱟᱡᱟᱣ ᱵᱤᱱᱛᱤᱨᱤᱡᱚᱜ ᱠᱟᱱᱟ, ᱢᱩᱦᱤᱢ ᱵᱟᱹᱲᱛᱤᱜ ᱠᱟᱱᱟ᱾ ᱡᱤᱭᱟᱹᱞᱤ ᱢᱚᱦᱚᱨ ᱢᱮᱴᱟᱣ ᱤᱫᱤᱜ ᱠᱟᱱ ᱨᱮᱱᱟᱜ ᱞᱮᱠᱷᱟ ᱡᱚᱠᱷᱟ ᱵᱚ ᱦᱤᱥᱟᱹᱵ ᱞᱮᱠᱷᱟᱱ, ᱡᱟᱦᱟᱸᱭ ᱜᱟᱹᱦᱤᱨ ᱩᱭᱦᱟᱹᱨᱟᱱ ᱦᱚᱲ ᱦᱚᱯᱚᱱ ᱜᱮᱵᱚ ᱦᱟᱦᱟᱲᱟ ᱩᱛᱟᱹᱨᱚᱜᱼᱟ᱾ ᱢᱤᱫ ᱵᱟᱨ ᱥᱚᱛᱚᱠ ᱞᱟᱦᱟ ᱛᱮᱦᱚᱸ ᱵᱟᱱᱵᱟᱹᱥᱤ, ᱵᱷᱩᱭᱪᱟᱹᱞ, ᱥᱮᱸᱜᱮᱞ ᱡᱟᱹᱲᱤ ᱮᱢᱟᱱ ᱛᱮᱭᱟᱜ ᱯᱨᱚᱠᱨᱤᱛᱤ ᱨᱮᱱᱟᱜ ᱠᱟᱨᱚᱱ ᱛᱮ ᱡᱟᱹᱲ ᱢᱩᱪᱟᱹᱫᱚᱜ ᱨᱮᱱᱟᱜ ᱞᱮᱠᱷᱟ ᱫᱚ ᱛᱟᱦᱮᱸ ᱠᱟᱱᱟ 1000 ᱨᱮ ᱢᱤᱫᱴᱟᱝ᱾ ᱱᱤᱛ ᱦᱟᱹᱵᱤᱡ ᱛᱮ ᱱᱤᱭᱟᱹ ᱫᱚ ᱦᱟᱦᱟᱲᱟᱜ ᱜᱮ ᱵᱟᱹᱲᱛᱤ ᱟᱠᱟᱱᱟ᱾ ᱱᱮᱵᱮᱛᱟᱨ ᱫᱚ ᱢᱤᱫ ᱢᱤᱫ ᱥᱮᱨᱢᱟ ᱨᱮ ᱢᱤᱢᱤᱫᱴᱟᱝ ᱡᱤᱭᱟᱹᱞᱤ ᱡᱟᱹᱛ ᱠᱚ ᱩᱡᱟᱹᱲᱚᱜ ᱠᱟᱱᱟ᱾ ᱡᱟᱦᱟᱸᱭ ᱠᱚ ᱵᱟᱠᱚ ᱩᱡᱟᱹᱲᱚᱜ ᱠᱟᱱᱟ, ᱩᱱᱠᱩᱣᱟᱜ ᱞᱮᱠᱷᱟ ᱡᱚᱠᱷᱟ ᱫᱚ ᱟᱹᱰᱤ ᱛᱮᱫ ᱜᱮ ᱠᱚᱢ ᱤᱫᱤᱜ ᱠᱟᱱᱟ᱾ ᱦᱩᱭ ᱫᱟᱲᱮᱭᱟᱜᱼᱟ ᱩᱱᱠᱩ ᱠᱚᱦᱚᱸ ᱠᱚ ᱢᱟᱞᱚᱴ ᱢᱩᱪᱟᱹᱫᱚᱜᱼᱟ᱾ ᱱᱚᱝᱠᱟᱱ ᱚᱵᱚᱥᱛᱷᱟ ᱨᱮ ᱥᱟᱬᱮᱥᱤᱭᱟᱹ ᱠᱚ ᱟᱨ ᱵᱩᱫ ᱟᱹᱠᱤᱞᱟᱱ ᱢᱤᱫ ᱵᱟᱨ ᱢᱟᱹᱱᱢᱤ ᱠᱚ ᱵᱩᱡᱽ ᱞᱮᱫᱟ, ᱱᱤᱝᱠᱟᱹ ᱜᱮ ᱪᱟᱞᱟᱣ ᱟᱠᱟᱭ ᱛᱟᱦᱮᱱ ᱠᱷᱟᱱ ᱞᱤᱵᱤᱪᱤ ᱥᱟᱡᱟᱣ ᱟᱠᱟᱱ ᱵᱚᱥᱢᱚᱛᱟ ᱢᱟ ᱢᱟᱹᱰᱩᱨᱚᱜ ᱜᱮ, ᱢᱟᱹᱱᱢᱤ ᱡᱤᱭᱚᱱ ᱦᱚᱸ ᱟᱠᱟᱞ ᱟᱡᱷᱟᱴ ᱛᱮ ᱛᱷᱟᱠ ᱫᱟᱢᱟᱜᱼᱟ᱾ ᱟᱨ ᱟᱨ ᱡᱤᱭᱟᱹᱞᱤ ᱠᱚ ᱨᱟᱠᱷᱟ ᱫᱚᱦᱚᱭ, ᱵᱟᱧᱪᱟᱣ ᱫᱚᱦᱚᱭ ᱠᱚᱨᱮᱱᱟᱜ ᱩᱭᱦᱟᱹᱨ ᱫᱚ ᱯᱟᱞᱮᱱ ᱩᱱ ᱠᱷᱚᱱᱟᱜ ᱜᱮ᱾ ᱢᱟᱨᱠᱤᱱ ᱫᱤᱥᱚᱢ ᱨᱮᱱ ᱡᱚᱨᱡᱽ ᱠᱮᱴᱞᱤᱱ ᱜᱮ ᱵᱤᱨ ᱡᱤᱭᱟᱹᱞᱤ ᱨᱟᱠᱷᱟ ᱵᱟᱧᱪᱟᱣ ᱫᱚᱦᱚ ᱠᱚ ᱟᱨ ᱚᱱᱟ ᱞᱟᱹᱜᱤᱫ ᱟᱸᱫᱳᱲ ᱮᱦᱚᱵ ᱨᱮ ᱟᱹᱜᱩᱣᱟᱹᱱᱫᱟᱨ ᱫᱚ᱾ ᱵᱤᱨ ᱡᱤᱭᱟᱹᱞᱤ ᱨᱟᱠᱷᱟ ᱵᱟᱧᱪᱟᱣ ᱫᱚᱦᱚᱭ ᱠᱚ ᱵᱟᱠᱷᱨᱟ ᱛᱮ ᱱᱮᱥᱱᱟᱞ ᱯᱟᱨᱠ ᱥᱮ ᱡᱟᱹᱛᱤᱭᱟᱹᱨᱤ ᱵᱟᱜᱽᱣᱟᱱ ᱵᱮᱱᱟᱣ ᱠᱟᱜ ᱨᱮ ᱱᱩᱭ ᱜᱚ ᱯᱳᱭᱞᱳ ᱟᱨᱫᱟᱥᱤᱡ ᱫᱚ᱾ ᱫᱷᱟᱹᱨᱛᱤ ᱨᱮ ᱯᱟᱹᱦᱤᱞ ᱩᱛᱟᱹᱨ ᱱᱮᱥᱱᱟᱞ ᱯᱟᱨᱠ ᱫᱚ ᱵᱮᱱᱟᱣ ᱞᱮᱱᱟ ᱟᱢᱮᱨᱤᱠᱟ ᱨᱮᱱᱟᱜ ᱤᱭᱮᱞᱳᱥᱴᱳᱱ ᱨᱮ 1872 ᱥᱟᱞᱮ ᱨᱮ᱾ ᱤᱱᱟᱹ ᱛᱟᱭᱚᱢ ᱟᱨᱡᱮᱱᱴᱤᱱᱟ, ᱚᱥᱴᱨᱮᱞᱤᱭᱟ ᱮᱢᱟᱱ ᱫᱤᱥᱚᱢ ᱠᱚᱨᱮ ᱦᱚᱸ ᱡᱟᱹᱛᱤᱭᱟᱹᱨᱤ ᱵᱟᱜᱽᱣᱟᱱ ᱵᱮᱱᱟᱣ ᱮᱱᱟ᱾ ᱱᱮᱥᱱᱟᱞ ᱯᱟᱨᱠ ᱥᱮ ᱡᱟᱹᱛᱤᱭᱟᱹᱨᱤ ᱵᱟᱜᱽᱣᱟᱱ ᱫᱚ ᱵᱷᱟᱨᱚᱛ ᱥᱚᱨᱠᱟᱨᱟᱜ ᱚᱫᱷᱤᱱ ᱨᱮ ᱱᱚᱝᱠᱟᱱ ᱢᱤᱫ ᱵᱤᱨ ᱮᱞᱟᱠᱟ ᱠᱟᱱᱟ, ᱡᱟᱦᱟᱸ ᱨᱮᱫᱚ ᱫᱟᱨᱮ ᱢᱟᱜ, ᱵᱤᱨ ᱡᱤᱭᱟᱹᱞᱤ ᱜᱚᱡ, ᱦᱟᱹᱠᱩ ᱥᱟᱵ, ᱮᱢᱚᱱ ᱪᱮᱫ ᱵᱤᱱᱟᱹ ᱞᱟᱹᱭᱛᱮ ᱵᱚᱞᱚᱱ ᱦᱚᱸ ᱢᱟᱱᱟ ᱜᱮᱭᱟ᱾ ᱵᱷᱟᱨᱚᱛ ᱫᱤᱥᱚᱢ ᱨᱮᱫᱚ ᱱᱤᱭᱟᱹ ᱵᱤᱨ ᱡᱤᱭᱟᱹᱞᱤ ᱨᱟᱠᱷᱟ ᱫᱚᱦᱚ ᱠᱚᱨᱮᱱᱟᱜ ᱱᱟᱜᱟᱢ ᱫᱚ ᱟᱹᱰᱤ ᱫᱚ ᱵᱟᱝ ᱢᱟᱨᱮᱭᱟ᱾ ᱠᱩᱞ ᱥᱚᱝᱨᱚᱠᱷᱚᱱ ᱥᱮ ᱨᱟᱠᱷᱟ ᱫᱚᱦᱚ ᱠᱟᱹᱢᱤ ᱦᱚᱨᱟ ᱛᱟᱞᱟᱛᱮ ᱱᱚᱰᱮ ᱫᱚ ᱯᱟᱹᱦᱤᱞ ᱩᱛᱟᱹᱨ ᱵᱟᱨ ᱡᱤᱭᱟᱹᱞᱤ ᱨᱟᱠᱷᱟ ᱫᱚᱦᱚ ᱨᱮᱱᱟᱜ ᱮᱦᱚᱵ ᱮᱱᱟ᱾ ᱱᱤᱛ ᱦᱟᱹᱵᱤᱡ ᱛᱮ ᱜᱚᱴᱟ ᱵᱷᱟᱨᱚᱛ ᱨᱮ 70 ᱜᱚᱴᱟᱝ ᱜᱟᱱ ᱡᱟᱹᱛᱤᱭᱟᱹᱨᱤ ᱵᱟᱜᱽᱣᱟᱱ ᱟᱨ 490 ᱜᱚᱴᱟᱝ ᱚᱵᱷᱚᱭᱟᱨᱚᱱᱱᱚ ᱥᱮ ᱥᱮᱝᱪᱩᱣᱟᱨᱤ ᱢᱮᱱᱟᱜ ᱟᱠᱟᱫᱟ᱾ ᱱᱤᱭᱟᱹ ᱠᱚᱨᱮ ᱫᱚ ᱱᱤᱨᱤᱠ ᱥᱟᱺᱦᱤᱡ ᱫᱟᱨᱮ ᱱᱟᱹᱲᱤ ᱥᱟᱞᱟᱜ ᱱᱤᱨᱤᱠ ᱟᱠᱟᱱ ᱵᱤᱨ ᱡᱤᱭᱟᱹᱞᱤ ᱡᱟᱹᱛᱤ ᱡᱚᱜᱟᱣ ᱡᱚᱛᱚᱱ ᱟᱨ ᱡᱟᱹᱲ ᱵᱟᱧᱪᱟᱣ ᱫᱚᱦᱚᱭ ᱨᱮᱱᱟᱜ ᱵᱚᱱᱫᱮᱡ ᱢᱮᱱᱟᱜ ᱟᱠᱟᱫᱟ᱾ ᱯᱚᱪᱷᱤᱢ ᱵᱟᱝᱞᱟ ᱨᱮᱭᱟᱜ ᱥᱩᱱᱫᱚᱨᱵᱚᱱ, ᱡᱚᱞᱫᱟᱯᱟᱲᱟ, ᱠᱚᱨᱱᱟᱴᱚᱠ ᱨᱮᱭᱟᱜ ᱵᱚᱱᱫᱤᱯᱩᱨ ᱨᱮᱫᱚ ᱱᱚᱝᱠᱟᱱ ᱥᱮᱝᱪᱩᱣᱟᱨᱤ ᱢᱮᱱᱟᱜ ᱟᱠᱟᱫᱟ᱾ ᱟᱨ ᱯᱚᱪᱷᱤᱢ ᱵᱟᱝᱞᱟ ᱨᱮᱱᱟᱜ ᱜᱳᱨᱩᱢᱟᱨᱟ, ᱪᱟᱯᱨᱟᱢᱟᱲᱤ, ᱟᱥᱟᱢ ᱯᱚᱱᱚᱛ ᱠᱟᱡᱤᱨᱟᱝᱜᱟ, ᱜᱩᱡᱽᱨᱟᱴ ᱨᱮᱱᱟᱜ ᱜᱤᱨ ᱮᱞᱟᱠᱟ ᱨᱮᱫᱚ ᱨᱟᱠᱷᱟ ᱫᱚᱦᱚ ᱵᱤᱨ ᱥᱮ ᱨᱤᱡᱟᱨᱵᱷ ᱯᱷᱚᱨᱮᱥᱴ ᱢᱮᱱᱟᱜ ᱟᱠᱟᱫᱟ᱾ ᱜᱩᱡᱽᱨᱟᱴ ᱨᱮᱱᱟᱜ ᱜᱤᱨ ᱧᱩᱛᱩᱢᱟᱱᱟᱜ ᱨᱟᱠᱷᱟ ᱫᱚᱦᱚ ᱵᱤᱨ ᱫᱚ ᱠᱩᱞ ᱞᱟᱹᱜᱤᱫ, ᱥᱩᱱᱫᱚᱨᱵᱚᱱ ᱨᱮᱫᱚ ᱛᱟᱹᱨᱩᱵ ᱟᱨ ᱢᱟᱸᱜᱟᱲ ᱞᱟᱹᱜᱤᱫ, ᱟᱨ ᱟᱥᱟᱢ ᱯᱚᱱᱚᱛ ᱠᱟᱡᱤᱨᱟᱝᱜᱟ ᱵᱤᱨ ᱨᱮᱫᱚ ᱜᱟᱱᱰᱟᱨ ᱡᱤᱭᱟᱹᱣ ᱵᱟᱧᱪᱟᱣ ᱫᱚᱦᱚ ᱠᱚ ᱞᱟᱹᱜᱤᱫ ᱡᱩᱫᱟᱹᱛᱮ ᱵᱷᱮᱜᱟᱨ ᱫᱚᱦᱚ ᱟᱠᱟᱱᱟ᱾ ᱤᱱᱟᱹ ᱠᱚ ᱪᱷᱟᱰᱟ ᱟᱨᱦᱚᱸ ᱱᱚᱝᱠᱟ ᱨᱟᱠᱷᱟ ᱫᱚᱦᱚ ᱵᱤᱨ ᱠᱚ ᱢᱮᱱᱟᱜ ᱟᱠᱟᱫ ᱜᱮᱭᱟ᱾ ᱟᱸᱥ ᱨᱮᱱᱟᱜ ᱠᱟᱛᱷᱟ, ᱵᱤᱨ ᱡᱤᱭᱟᱹᱞᱤ ᱠᱚ ᱡᱤᱭᱟᱹᱣ ᱫᱚᱦᱚ ᱠᱚ ᱞᱟᱹᱜᱤᱫ ᱥᱚᱨᱠᱟᱨᱤ ᱞᱮᱠᱟᱛᱮ 1950 ᱥᱟᱞ ᱠᱷᱚᱱ ᱮᱛᱚᱦᱚᱵ ᱟᱠᱟᱱᱟ ᱵᱤᱨ ᱵᱟᱧᱪᱟᱣ ᱯᱟᱨᱟᱵᱽ᱾ ᱵᱤᱨ ᱥᱟᱶᱛᱮ ᱵᱤᱨ ᱡᱤᱭᱟᱹᱞᱤ ᱠᱚ ᱢᱮᱫ ᱞᱩᱛᱩᱨ ᱟᱠᱚ ᱞᱟᱹᱜᱤᱫ ᱟᱨᱚᱱᱤ ᱵᱤᱵᱷᱟᱜᱽ ᱥᱮ ᱯᱷᱚᱨᱮᱥᱴ ᱰᱤᱯᱟᱨᱴᱢᱮᱱᱴ ᱛᱮᱭᱟᱨ ᱟᱠᱟᱱᱟ᱾ 1972 ᱥᱟᱞ ᱨᱮ ᱞᱟᱹᱜᱩ ᱟᱠᱟᱱᱟ ᱵᱤᱨ ᱡᱤᱭᱟᱹᱞᱤ ᱨᱟᱠᱷᱟ ᱫᱚᱦᱚ ᱟᱹᱭᱤᱱ᱾ ᱱᱤᱭᱟᱹ ᱟᱹᱭᱤᱱ ᱛᱮ ᱴᱷᱟᱲᱚ ᱜᱚᱴᱟᱣ ᱟᱠᱟᱱ ᱪᱮᱬᱮ ᱪᱤᱯᱨᱩᱫ, ᱵᱤᱨ ᱡᱤᱭᱟᱹᱞᱤ ᱠᱚ ᱜᱚᱡ ᱫᱚ ᱢᱟᱱᱟ ᱜᱮᱭᱟ, ᱥᱟᱥᱮᱛ ᱧᱟᱢᱟᱜ ᱞᱮᱠᱟᱱᱟᱜ ᱠᱟᱹᱭ ᱠᱟᱱᱟ᱾ ᱟᱭᱢᱟ ᱯᱚᱱᱚᱛ ᱥᱚᱨᱠᱟᱨ ᱟᱨ ᱵᱷᱟᱨᱚᱛ ᱥᱚᱨᱠᱟᱨ ᱫᱚ ᱱᱤᱭᱟᱹ ᱠᱚ ᱵᱟᱠᱷᱨᱟ ᱛᱮ ᱱᱚᱝᱠᱟ ᱜᱮ ᱟᱹᱰᱤ ᱫᱷᱟᱣ ᱟᱭᱢᱟ ᱟᱹᱱ ᱮ ᱛᱚᱞ ᱩᱨᱤᱡ ᱟᱠᱟᱫᱟ, ᱡᱮᱞᱮᱠᱟ ᱢᱟᱫᱽᱨᱟᱡᱽ ᱵᱤᱨ ᱡᱤᱭᱟᱹᱞᱤ ᱟᱹᱱ, ᱵᱤᱨ ᱪᱮᱬᱮ ᱟᱨ ᱡᱤᱭᱟᱹᱞᱤ ᱨᱩᱠᱷᱤᱭᱟᱹ ᱟᱹᱱ, ᱵᱮᱝᱜᱚᱞ ᱜᱟᱱᱰᱟᱨ ᱵᱟᱧᱪᱟᱣ ᱫᱚᱦᱚ ᱟᱹᱱ, ᱟᱥᱟᱢ ᱜᱟᱱᱰᱟᱨ ᱵᱟᱧᱪᱟᱣ ᱫᱚᱦᱚ ᱟᱹᱱ, ᱵᱷᱟᱨᱚᱛ ᱡᱟᱠᱟᱛ ᱦᱟᱹᱛᱤ ᱡᱤᱭᱟᱹᱣ ᱫᱚᱦᱚ ᱟᱹᱱ, ᱮᱢᱟᱱ ᱛᱮᱭᱟᱜ᱾ ᱵᱤᱨ ᱡᱤᱭᱟᱹᱞᱤ ᱨᱟᱠᱷᱟ ᱫᱚᱦᱚ ᱵᱟᱧᱪᱟᱣ ᱫᱚᱦᱚ ᱞᱟᱹᱜᱤᱫ ᱱᱮᱛᱟᱨ ᱫᱚ WWF ᱥᱮ World Wildlife Fund, Bombay Natural History Society, Traffic India ᱞᱮᱠᱟᱱ ᱟᱭᱢᱟ ᱡᱟᱹᱛᱤᱭᱟᱹᱨᱤ ᱟᱨ ᱫᱮᱥ ᱫᱤᱥᱚᱢ ᱛᱷᱚᱠ ᱨᱮᱱ ᱜᱟᱶᱛᱟ ᱠᱚᱦᱚᱸ ᱵᱮᱱᱟᱣ ᱟᱠᱟᱱᱟ᱾ ᱤᱱᱟᱹ ᱪᱷᱟᱰᱟ ᱠᱟᱛᱮ ᱟᱭᱢᱟ ᱦᱚᱲ ᱟᱠᱚᱣᱟᱜ ᱥᱟᱹᱦᱤ ᱡᱩᱦᱤ ᱛᱮ ᱟᱨ ᱵᱟᱝᱠᱷᱟᱱ ᱜᱟᱶᱛᱟ ᱠᱚ ᱥᱟᱞᱟᱜ ᱠᱟᱛᱮ ᱦᱚᱸ ᱱᱤᱭᱟᱹ ᱠᱚ ᱟᱸᱫᱳᱲ ᱨᱮᱠᱚ ᱥᱮᱞᱮᱫᱚᱜ ᱠᱟᱱᱟ᱾ ᱢᱟᱹᱱ ᱥᱩᱱᱫᱚᱨᱞᱟᱞ ᱵᱚᱦᱩᱜᱩᱱᱟᱣᱟᱜ ᱟᱹᱭᱩᱨ ᱛᱮ ᱪᱤᱯᱠᱳ ᱞᱟᱲᱟᱣᱱᱟ, ᱢᱮᱫᱷᱟ ᱯᱟᱴᱮᱠᱚᱨᱟᱜ ᱟᱹᱭᱩᱨ ᱛᱮ ᱱᱚᱨᱢᱚᱫᱟ ᱵᱟᱧᱪᱟᱣ ᱟᱸᱫᱳᱲ ᱟᱨ ᱡᱤᱭᱟᱹᱞᱤ ᱜᱚᱡ ᱜᱤᱰᱤ ᱟᱨ ᱡᱤᱭᱟᱹᱞᱤ ᱪᱮᱛᱟᱱ ᱵᱮᱵᱟᱹᱲᱤᱡ ᱵᱤᱨᱩᱫᱽ ᱨᱮ ᱢᱮᱱᱚᱠᱟ ᱜᱟᱱᱫᱷᱤᱣᱟᱜ ᱵᱮᱨᱟᱡᱟᱹᱨᱤ ᱞᱟᱲᱟᱣᱱᱟ ᱠᱚᱦᱚᱸ ᱡᱤᱭᱟᱹᱞᱤ ᱨᱟᱠᱷᱟ ᱵᱟᱧᱪᱟᱣ ᱫᱚᱦᱚ ᱠᱚᱨᱮᱱᱟᱜ ᱜᱮ ᱞᱟᱲᱟᱣᱱᱟ ᱠᱟᱱᱟ ᱢᱮᱱᱛᱮ ᱞᱟᱹᱭ ᱜᱟᱱᱚᱜᱼᱟ᱾ ᱵᱷᱟᱨᱚᱛ ᱨᱮᱱᱟᱜ ᱵᱤᱨ ᱮᱞᱟᱠᱟ ᱨᱮ ᱱᱤᱛ ᱦᱚᱸ ᱵᱟᱝᱢᱟ 2000 ᱞᱮᱠᱟᱱ ᱪᱮᱬᱮ ᱡᱟᱹᱛ, 30,000 ᱞᱮᱠᱟᱱ ᱛᱮᱡᱚ, 500 ᱠᱷᱚᱱ ᱦᱚᱸ ᱵᱟᱹᱲᱛᱤ ᱵᱤᱧ ᱨᱚᱴᱮ ᱟᱨ ᱦᱟᱹᱠᱩ ᱡᱟᱹᱛ ᱢᱮᱱᱟᱜ ᱠᱚᱣᱟ᱾ ᱢᱮᱱᱠᱷᱟᱱ ᱫᱩᱠ ᱨᱮᱱᱟᱜ ᱠᱟᱛᱷᱟ, ᱥᱟᱭᱠᱟᱲᱟ ᱢᱚᱴᱷᱮ ᱯᱮ ᱠᱷᱚᱱ ᱯᱩᱱ ᱜᱚᱴᱟᱝ ᱡᱤᱭᱟᱹᱞᱤ ᱠᱚ ᱞᱟᱹᱜᱤᱫ ᱜᱮ ᱨᱟᱠᱷᱟ ᱫᱚᱦᱚ ᱨᱮᱭᱟᱜ ᱥᱚᱨᱠᱟᱨᱤ ᱵᱚᱱᱫᱮᱡ ᱫᱟᱲᱮ ᱟᱠᱟᱫᱼᱟ᱾ ᱵᱟᱹᱠᱤ ᱡᱤᱭᱟᱹᱞᱤ ᱠᱚᱫᱚ ᱱᱤᱛ ᱦᱚᱸ ᱟᱵᱚᱣᱟᱜ ᱟᱹᱛᱷᱟᱹᱣᱲᱤ ᱢᱚᱱ ᱠᱩᱥᱤ ᱥᱮᱸᱫᱽᱨᱟ ᱛᱮᱠᱚ ᱜᱚᱡ ᱜᱤᱰᱤᱜ ᱠᱟᱱᱟ᱾ ᱚᱱᱟᱛᱮ ᱮᱠᱷᱮᱱ ᱥᱚᱨᱠᱟᱨᱤ ᱟᱹᱱ ᱟᱹᱨᱤ ᱛᱮᱭᱟᱨ ᱟᱨ ᱡᱟᱹᱛᱤᱭᱟᱹᱨᱤ ᱵᱟᱜᱽᱣᱟᱱ ᱮᱢᱟᱱ ᱵᱮᱱᱟᱣ ᱠᱟᱛᱮ ᱫᱚ ᱫᱟᱨᱟᱭ ᱠᱟᱱ ᱵᱤᱯᱚᱫ ᱫᱚ ᱵᱟᱵᱚ ᱴᱮᱠᱟᱣ ᱫᱟᱲᱮᱭᱟᱜᱼᱟ᱾ ᱢᱟᱹᱱᱢᱤ ᱥᱟᱶᱛᱟ ᱨᱮᱱᱟᱜ ᱟᱹᱠᱷᱤᱨ ᱵᱟᱧᱪᱟᱣ ᱫᱚᱦᱚᱭ ᱞᱟᱹᱜᱤᱫ ᱛᱮᱜᱮ ᱞᱟᱹᱠᱛᱤᱜ ᱠᱟᱱᱟ ᱢᱟᱹᱱᱢᱤ ᱥᱟᱞᱟᱜ ᱥᱮᱫᱟᱭ ᱠᱷᱚᱱ ᱥᱚᱸᱜᱮ ᱟᱠᱟᱱ ᱟᱨ ᱟᱨ ᱡᱤᱭᱟᱹᱞᱤ ᱠᱚᱦᱚᱸ ᱵᱟᱧᱪᱟᱣ᱾ ᱵᱤᱨ ᱵᱩᱨᱩ, ᱫᱟᱨᱮ ᱱᱟᱹᱲᱤ ᱟᱨ ᱫᱷᱩᱲᱤ ᱫᱷᱟᱹᱨᱛᱤ ᱫᱚ ᱥᱟᱱᱟᱢ ᱠᱚᱣᱟᱜ ᱜᱮ ᱡᱟᱱᱟᱢ ᱟᱹᱭᱫᱟᱹᱨᱤ ᱢᱮᱱᱟᱜ ᱛᱟᱠᱚᱣᱟ᱾ ᱩᱱᱠᱩᱣᱟᱜ ᱦᱚᱸ ᱢᱮᱱᱟᱜ ᱛᱟᱠᱚᱣᱟ ᱵᱟᱧᱪᱟᱜ ᱨᱮᱱᱟᱜ ᱦᱚᱠ᱾ ᱩᱱᱠᱩ ᱠᱚ ᱵᱟᱧᱪᱟᱜ ᱠᱷᱟᱱ ᱟᱵᱚ ᱵᱚ ᱵᱟᱧᱪᱟᱜ᱾ ᱥᱟᱱᱟᱢ ᱞᱮᱠᱟᱱ ᱵᱤᱨ ᱡᱤᱭᱟᱹᱞᱤ ᱜᱚᱡ ᱜᱤᱰᱤ ᱠᱟᱛᱮᱫ, ᱩᱱᱠᱩᱣᱟᱜ ᱰᱟᱹᱝ ᱫᱚᱦᱚ ᱜᱚᱡ ᱦᱚᱲᱢᱚ ᱪᱮᱛᱟᱱ ᱫᱚ ᱠᱚᱞᱠᱩᱞᱤ ᱠᱟᱛᱮᱫ ᱢᱟᱹᱱᱢᱤ ᱦᱚᱯᱚᱱ ᱫᱚ ᱢᱤᱫ ᱵᱮᱲᱟᱭ ᱨᱟᱡᱚᱜ ᱨᱮᱦᱚᱸ ᱨᱟᱡᱽᱯᱟᱴ ᱫᱚ ᱱᱤᱦᱟᱹᱛ ᱞᱟᱹᱱᱫᱩᱵᱚᱜ ᱜᱮᱭᱟ ᱱᱟᱦᱟᱜ᱾ ᱱᱟᱱᱟ ᱦᱩᱱᱟᱹᱨ ᱪᱮᱬᱮ ᱪᱤᱯᱨᱩᱫ, ᱡᱤᱱᱛᱤ ᱯᱤᱯᱤᱲᱤ, ᱡᱤᱵᱽ ᱡᱤᱭᱟᱹᱞᱤ ᱟᱹᱣᱦᱟᱹ ᱜᱮ ᱜᱚᱡ ᱜᱤᱰᱤ ᱠᱟᱛᱮᱫ ᱫᱚ ᱵᱟᱹᱭ ᱵᱟᱹᱭ ᱛᱮ ᱟᱵᱚᱣᱟᱜ ᱜᱮ ᱢᱟᱹᱲ ᱵᱷᱟᱹᱴᱤ ᱵᱚ ᱵᱮᱱᱟᱣ ᱡᱚᱝ ᱠᱟᱱᱟ᱾ ᱢᱟᱹᱱᱢᱤ ᱥᱟᱶᱛᱟ ᱨᱮᱱᱟᱜ ᱦᱟᱯᱮᱱ ᱜᱚᱡ ᱦᱚᱲᱢᱚ ᱛᱚᱯᱟᱭ ᱞᱟᱹᱜᱤᱫ ᱜᱟᱰᱟ ᱵᱚ ᱛᱮᱭᱟᱨ ᱡᱚᱝ ᱠᱟᱱᱟ, ᱜᱟᱰᱟ ᱵᱚ ᱞᱟ ᱡᱚᱝ ᱠᱟᱱᱟ᱾ ᱫᱷᱟᱹᱨᱛᱤ ᱨᱮ ᱮᱠᱷᱮᱱ ᱢᱟᱹᱱᱢᱤ ᱮᱥᱠᱟᱨ ᱫᱚ ᱛᱤᱥ ᱜᱮ ᱵᱟᱵᱚ ᱴᱩᱰᱟᱹᱝ ᱯᱩᱨᱟᱹᱣ ᱠᱮᱭᱟ᱾ ᱚᱱᱟᱛᱮ ᱥᱟᱱᱟᱢ ᱞᱮᱠᱟᱱ ᱡᱤᱭᱟᱹᱞᱤ ᱴᱮᱠᱟᱣ ᱵᱟᱧᱪᱟᱣ ᱟᱨ ᱞᱮᱛᱟᱲ ᱜᱮ ᱯᱩᱲᱥᱤ ᱞᱮᱠᱟ ᱡᱤᱭᱟᱹᱣ ᱤᱫᱤ ᱠᱚ ᱞᱟᱹᱜᱤᱫ ᱟᱵᱚ ᱥᱟᱱᱟᱢ ᱠᱚᱣᱟᱜ ᱜᱮ ᱟᱺᱜᱤᱵᱷᱟᱨ ᱫᱚ ᱚᱦᱚ ᱜᱮᱵᱚᱱ ᱥᱟᱦᱟ ᱠᱮᱭᱟ᱾ ᱡᱤᱭᱟᱹᱞᱤ ᱠᱚ ᱪᱮᱛᱟᱱ ᱵᱮᱵᱟᱹᱲᱤᱡ ᱥᱟᱨ ᱛᱮᱨᱟᱝ, ᱠᱟᱹᱯᱤ ᱟᱨ ᱦᱩᱨᱞᱟᱹ ᱠᱟᱛᱮᱫ ᱫᱚ ᱠᱟᱨᱫᱷᱟᱹᱱᱤ ᱵᱟᱝ ᱥᱚᱫᱚᱨ ᱠᱟᱛᱮᱫ, ᱱᱮᱛᱟᱨ ᱫᱚ ᱡᱚᱛᱚᱱ ᱡᱚᱜᱟᱣ ᱠᱟᱛᱮᱫ, ᱡᱤᱭᱟᱹᱣ ᱫᱚᱦᱚ ᱠᱟᱛᱮᱫ ᱠᱟᱨᱫᱷᱟᱹᱱᱤ ᱥᱚᱫᱚᱨ ᱦᱩᱭᱩᱜ ᱛᱟᱵᱚᱱᱟ, ᱵᱟᱧᱪᱟᱣ ᱫᱚᱦᱚ ᱠᱚ ᱦᱩᱭᱩᱜ ᱛᱟᱵᱚᱱᱟ᱾ ᱪᱮᱫᱟᱜ ᱥᱮ ᱢᱟᱹᱱᱢᱤ ᱦᱚᱯᱚᱱ ᱦᱚᱸ ᱵᱟᱧᱪᱟᱣ ᱛᱟᱦᱮᱱ ᱦᱩᱭᱩᱜ ᱛᱟᱵᱚᱱ ᱫᱚ, ᱦᱟᱯᱮᱱ ᱵᱤᱨᱟᱹᱫᱟᱹᱞᱤ ᱞᱟᱹᱜᱤᱫ ᱥᱚᱥᱱᱚᱜ ᱨᱚᱯᱷᱟᱭ ᱛᱮᱜᱮ ᱦᱩᱭᱩᱜ ᱛᱟᱵᱚᱱ ᱫᱚ᱾ ᱵᱤᱨ ᱡᱤᱭᱟᱹᱞᱤ ᱟᱨ ᱩᱱᱠᱩ ᱨᱟᱠᱷᱟ ᱫᱚᱦᱚ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱛᱞᱟᱞ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱚᱲ ᱦᱚᱯᱚᱱᱟᱜ ᱥᱟᱶᱛᱟ ᱤᱫᱤ ᱠᱟᱛᱮ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱵᱟᱵᱚᱫ ᱛᱮ ᱯᱩᱨᱱᱮᱱᱫᱩ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾